ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱯᱮ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱫᱚ ᱥᱟᱶᱦᱮᱫ ᱨᱮᱭᱟᱜ ᱦᱚᱲᱢᱚ ᱦᱟᱹᱴᱤᱧ ᱞᱟᱹᱭ ᱛᱮᱵᱚᱱ ᱜᱟᱞᱚᱪᱟ᱾ ᱛᱟᱦᱞᱮ ᱪᱚᱞᱚ ᱞᱟᱦᱟ ᱥᱮᱱ ᱵᱚᱱ ᱢᱟᱲᱟᱝᱚᱜᱼᱟ᱾ ᱥᱟᱶᱦᱮᱫ ᱨᱮᱭᱟᱜ ᱦᱚᱲᱢᱚ ᱦᱟᱹᱴᱤᱧ ᱥᱮ ᱡᱮᱱᱨᱤ᱾ ᱞᱟᱦᱟ ᱨᱮᱜᱮ ᱥᱟᱶᱦᱮᱫ ᱨᱮᱭᱟᱜ ᱦᱚᱲᱢᱚ ᱦᱟᱹᱴᱤᱧ ᱠᱚᱫᱚ ᱵᱚᱱ ᱯᱟᱱᱟᱲᱦᱟᱣ ᱟᱠᱟᱫᱟ, ᱵᱟᱝᱢᱟ ᱪᱮᱫ ᱪᱮᱫ ᱠᱚ ᱠᱟᱱᱟ ᱢᱮᱱᱛᱮ᱾ ᱟᱹᱠᱤᱞᱟᱱ ᱠᱚᱠᱚ ᱢᱮᱱ ᱦᱚᱪᱚᱭᱮᱫᱟ, ᱱᱤᱛᱚᱜ ᱫᱷᱟᱹᱵᱤᱡ ᱛᱮ 16 ᱜᱚᱴᱟᱝ ᱦᱚᱲᱢᱚ ᱦᱟᱹᱴᱤᱧ ᱢᱮᱱᱟᱜ ᱟᱠᱟᱫᱟ᱾ ᱚᱱᱟ ᱠᱚ ᱢᱩᱫᱽᱨᱮ ᱡᱷᱚᱛᱚ ᱛᱚ ᱵᱟᱝ ᱨᱮᱦᱚᱸ, ᱡᱟᱦᱟᱸ ᱩᱰᱤᱡ ᱨᱮᱦᱚᱸ ᱵᱚᱱ ᱯᱟᱱᱟᱲᱦᱟᱣ ᱜᱮᱭᱟ᱾ ᱚᱱᱟ ᱠᱚᱫᱚ ᱢᱤᱢᱤᱫᱴᱟᱝ ᱛᱮ ᱚᱞ ᱮᱱᱟ ᱱᱤᱭᱟᱹ ᱛᱟᱭᱚᱢᱟᱜ ᱡᱚᱠᱷᱮᱡ ᱠᱚᱨᱮ᱾ ᱢᱤᱫ ᱫᱚ ᱚᱱᱚᱬᱦᱮ, ᱵᱟᱨ ᱫᱚ ᱠᱟᱹᱦᱱᱤ, ᱯᱮ ᱨᱮᱭᱟᱜ ᱫᱚ ᱞᱮᱢᱮᱧ ᱠᱟᱹᱦᱱᱤ, ᱯᱩᱱ ᱨᱮᱭᱟᱜ ᱫᱚ ᱜᱟᱢᱟᱢ, ᱢᱚᱬᱮ ᱨᱮᱭᱟᱜ ᱫᱚ ᱜᱟᱭᱟᱱ, ᱛᱩᱨᱩᱭ ᱨᱮᱭᱟᱜ ᱫᱚ ᱡᱤᱭᱚᱱ ᱪᱩᱨᱤᱛ, ᱮᱭᱟᱭ ᱨᱮᱭᱟᱜ ᱫᱚ ᱱᱤᱡᱚ ᱡᱤᱭᱚᱱ ᱪᱩᱨᱤᱛ, ᱤᱨᱟᱹᱞ ᱨᱮᱭᱟᱜ ᱫᱚ ᱛᱚᱨᱡᱚᱢᱟ, ᱟᱨᱮ ᱨᱮᱭᱟᱜ ᱫᱚ ᱰᱟᱭᱨᱤ, 10 ᱨᱮᱭᱟᱜ ᱫᱚ ᱨᱤᱯᱳᱨᱴᱟᱡᱽ, ᱟᱨ 11 ᱨᱮᱭᱟᱜ ᱫᱚ ᱚᱠᱛᱟ, 12 ᱨᱮᱭᱟᱜ ᱫᱚ ᱚᱱᱚᱞ, 13 ᱨᱮᱭᱟᱜ ᱫᱚ ᱫᱟᱬᱟᱱ ᱥᱟᱶᱦᱮᱫ, 14 ᱨᱮᱭᱟᱜ ᱫᱚ ᱩᱱᱩᱭᱦᱟᱹᱨ ᱮᱢᱟᱱ᱾ ᱚᱱᱚᱬᱦᱮ᱾ ᱨᱟᱹᱦᱱᱤ ᱦᱚᱨᱟᱛᱮ ᱡᱟᱦᱟᱸ ᱥᱟᱶᱦᱮᱫ ᱵᱚᱱ ᱚᱞᱟ, ᱚᱱᱟ ᱫᱚ ᱚᱱᱚᱬᱦᱮ ᱠᱚ ᱢᱮᱛᱟᱜᱼᱟ᱾ ᱚᱱᱚᱬᱦᱮ ᱵᱟᱵᱚᱛ ᱫᱷᱟᱹᱨᱛᱤ ᱨᱤᱱᱤᱡ ᱧᱩᱛᱩᱢᱟᱱ ᱚᱱᱚᱬᱦᱤᱭᱟᱹ ᱩᱭᱞᱤᱭᱟᱢ ᱣᱟᱨᱰᱥᱣᱟᱨᱛᱷ ᱮ ᱢᱮᱱ ᱟᱠᱟᱫᱟ, "Poetry is the spontaneous overflow of powerful feelings." ᱢᱮᱛᱟᱜ ᱢᱮ, ᱠᱟᱡᱟᱠ ᱟᱹᱭᱠᱟᱹᱣᱟᱜ ᱨᱮᱭᱟᱜ ᱟᱡ ᱟᱡᱛᱮ ᱞᱟᱞᱮ ᱪᱟᱯᱮ ᱜᱮ ᱚᱱᱚᱬᱦᱮ ᱠᱟᱱᱟ᱾ ᱠᱟᱹᱦᱱᱤ᱾ ᱢᱮᱱᱟᱠᱚ, ᱠᱟᱹᱦᱱᱤ ᱫᱚ ᱟᱸᱡᱚᱢ ᱥᱟᱶᱦᱮᱫ ᱨᱮᱭᱟᱜ ᱛᱷᱚᱠ ᱨᱮᱱᱟᱜ ᱦᱚᱲᱢᱚ ᱦᱟᱹᱴᱤᱧ ᱠᱟᱱᱟ᱾ ᱱᱚᱣᱟ ᱨᱮᱫᱚ ᱠᱟᱛᱷᱟ ᱠᱚ ᱜᱟᱵᱟᱱ ᱠᱟᱛᱮ ᱡᱤᱣᱤ ᱠᱚ ᱮᱢᱟᱜᱼᱟ᱾ ᱱᱚᱣᱟ ᱨᱮᱫᱚ ᱪᱩᱨᱤᱛ ᱠᱚᱠᱚ ᱨᱚᱲᱟ, ᱞᱟᱸᱫᱟᱭᱟ, ᱫᱩᱠ ᱟᱠᱚ ᱟᱨ ᱠᱚ ᱨᱟᱹᱜᱤᱜᱼᱟ᱾ ᱜᱟᱢᱟᱢ᱾ ᱜᱟᱢᱟᱢ ᱫᱚ ᱠᱟᱹᱦᱱᱤ ᱞᱮᱠᱟᱱᱟᱜ ᱠᱟᱱ ᱜᱮᱭᱟ, ᱢᱮᱱᱠᱷᱟᱱ ᱚᱱᱟ ᱨᱮᱭᱟᱜ ᱢᱩᱴᱷᱟᱹᱱ ᱫᱚ ᱟᱹᱰᱤ ᱚᱥᱟᱨ ᱜᱮᱭᱟ᱾ ᱛᱮᱛᱮᱫ ᱠᱚᱫᱚ ᱤᱱᱟᱹ ᱠᱚ ᱠᱟᱱ ᱜᱮᱭᱟ᱾ ᱠᱟᱹᱦᱱᱤ ᱫᱚ ᱢᱤᱫ ᱪᱷᱚᱴ ᱨᱮᱭᱟᱜ ᱠᱟᱛᱷᱟ ᱠᱚ ᱚᱞᱟ, ᱢᱮᱱᱠᱷᱟᱱ ᱜᱟᱢᱟᱢ ᱨᱮᱫᱚ ᱜᱚᱴᱟ ᱡᱤᱭᱚᱱ ᱟᱨ ᱥᱟᱸᱜᱮ ᱪᱩᱨᱤᱛ ᱠᱚ ᱛᱟᱦᱮᱱᱟ᱾ ᱞᱮᱢᱮᱧ ᱠᱟᱹᱦᱱᱤ᱾ ᱞᱮᱢᱮᱧ ᱠᱟᱹᱦᱱᱤ ᱦᱚᱸ ᱠᱟᱹᱦᱱᱤ ᱠᱟᱱ ᱜᱮᱭᱟ᱾ ᱱᱚᱣᱟ ᱫᱚ ᱪᱩᱨᱤᱛ ᱠᱷᱚᱱ ᱵᱟᱹᱲᱛᱤ ᱥᱟᱸᱫᱮᱥ ᱢᱩᱞ ᱥᱟᱶᱦᱮᱫ ᱠᱟᱱᱟ᱾ ᱠᱟᱛᱷᱟ ᱞᱮᱠᱟᱛᱮ ᱫᱚ ᱵᱩᱡᱷᱟᱹᱣᱚᱜ ᱠᱟᱱᱟ, ᱧᱮᱞ ᱛᱮᱦᱚᱸ ᱟᱹᱰᱤ ᱦᱩᱰᱤᱧ ᱜᱮᱭᱟ᱾ ᱜᱟᱭᱟᱱ᱾ ᱜᱟᱭᱟᱱ ᱫᱚ ᱵᱟᱠᱚ ᱯᱟᱲᱦᱟᱣᱟ, ᱱᱚᱣᱟ ᱫᱚᱠᱚ ᱧᱮᱞᱟ ᱟᱨ ᱠᱚ ᱟᱸᱡᱚᱢᱟ᱾ ᱱᱚᱣᱟ ᱫᱚ ᱟᱠᱷᱲᱟ ᱨᱮᱠᱚ ᱩᱫᱩᱜᱟ᱾ ᱠᱟᱹᱦᱱᱤ ᱜᱮ ᱪᱩᱨᱤᱛ ᱫᱟᱨᱟᱭ ᱛᱮ ᱦᱚᱲ ᱠᱚ ᱥᱟᱢᱟᱝ ᱨᱮ ᱩᱫᱩᱜᱚᱜᱼᱟ᱾ ᱚᱱᱟ ᱞᱮᱠᱟᱛᱮ ᱢᱮᱱ ᱜᱟᱱᱚᱜᱼᱟ, ᱜᱟᱭᱟᱱ ᱨᱮᱫᱚ ᱵᱟᱨ ᱯᱟᱦᱴᱟ ᱦᱚᱲ ᱛᱟᱦᱮᱱ ᱞᱟᱹᱠᱛᱤᱭᱟ, ᱢᱤᱫ ᱫᱚ ᱠᱷᱮᱞᱳᱸᱰ ᱟᱨ ᱫᱚᱥᱟᱨ ᱫᱚ ᱧᱮᱧᱮᱞ ᱠᱚ᱾ ᱡᱤᱭᱚᱱ ᱪᱩᱨᱤᱛ᱾ ᱡᱟᱦᱟᱸᱭ ᱢᱟᱨᱟᱝ ᱦᱚᱲᱟᱜ ᱡᱤᱭᱚᱱ ᱠᱟᱹᱦᱱᱤ ᱚᱞ ᱜᱮ ᱡᱤᱭᱚᱱ ᱪᱩᱨᱤᱛ ᱠᱚ ᱢᱮᱛᱟᱜᱼᱟ᱾ ᱱᱚᱣᱟ ᱛᱮᱫᱚ ᱦᱚᱲ ᱠᱚ ᱩᱫᱽᱜᱟᱹᱣ ᱠᱚ ᱧᱟᱢᱟ᱾ ᱢᱤᱫ ᱦᱚᱲᱟᱜ ᱡᱤᱭᱚᱱ ᱨᱮᱭᱟᱜ ᱡᱟᱱᱟᱢ ᱠᱷᱚᱱ ᱜᱩᱡᱩᱜ ᱦᱟᱹᱵᱤᱡ ᱨᱮᱭᱟᱜ ᱠᱟᱛᱷᱟ ᱚᱞ ᱛᱟᱦᱮᱱᱟ᱾ ᱱᱤᱡᱚ ᱡᱤᱭᱚᱱ ᱪᱩᱨᱤᱛ᱾ ᱟᱯᱱᱟᱨ ᱛᱮ ᱟᱯᱱᱟᱨᱟᱜ ᱡᱤᱭᱚᱱ ᱠᱟᱹᱦᱱᱤ ᱚᱞ ᱜᱮ ᱱᱤᱡᱚ ᱡᱤᱭᱚᱱ ᱪᱩᱨᱤᱛ ᱠᱚ ᱢᱮᱛᱟᱜᱼᱟ᱾ ᱱᱤᱡ ᱡᱤᱭᱚᱱ ᱪᱩᱨᱤᱛ ᱚᱞ ᱞᱟᱹᱜᱤᱫ ᱫᱚ ᱥᱮᱬᱟ ᱦᱚᱲ ᱵᱮᱱᱟᱜ ᱨᱮᱭᱟᱜ ᱞᱟᱹᱠᱛᱤ ᱵᱟᱹᱱᱩᱜᱼᱟ᱾ ᱱᱚᱣᱟ ᱫᱚ ᱡᱟᱦᱟᱸᱭ ᱜᱮ ᱟᱡᱟᱜ ᱡᱤᱭᱚᱱ ᱨᱮᱭᱟᱜ ᱠᱟᱛᱷᱟ ᱜᱚᱴᱟ ᱡᱤᱭᱚᱱ ᱨᱮᱱᱟᱜ ᱵᱟᱝᱠᱷᱟᱱ ᱛᱟᱨᱟ ᱡᱤᱭᱚᱱ ᱨᱮᱭᱟᱜ ᱨᱮᱦᱚᱸᱭ ᱚᱞ ᱫᱟᱲᱮᱭᱟᱜᱼᱟ᱾ ᱛᱚᱨᱡᱚᱢᱟ᱾ ᱢᱤᱫᱴᱟᱝ ᱯᱟᱹᱨᱥᱤ ᱨᱮᱭᱟᱜ ᱠᱟᱛᱷᱟ ᱚᱱᱠᱟ ᱜᱮ ᱮᱴᱟᱜ ᱯᱟᱹᱨᱥᱤ ᱛᱮ ᱨᱚᱲ ᱥᱮ ᱚᱞ ᱫᱚ ᱛᱚᱨᱡᱚᱢᱟ ᱠᱚ ᱢᱮᱛᱟᱜᱼᱟ᱾ ᱛᱚᱨᱡᱚᱢᱟ ᱨᱮᱫᱚ ᱡᱟᱦᱟᱸ ᱯᱟᱹᱨᱥᱤ ᱠᱷᱚᱱ ᱠᱚ ᱛᱚᱨᱡᱚᱢᱟᱭᱟ, ᱚᱱᱟ ᱫᱚ ᱢᱩᱞ ᱯᱟᱹᱨᱥᱤ ᱠᱚ ᱢᱮᱛᱟᱜᱼᱟ᱾ ᱡᱟᱦᱟᱸ ᱯᱟᱹᱨᱥᱤ ᱨᱮ ᱛᱚᱨᱡᱚᱢᱟᱜᱼᱟ, ᱚᱱᱟ ᱫᱚ ᱡᱚᱥ ᱯᱟᱹᱨᱥᱤ ᱠᱚ ᱢᱮᱛᱟᱜᱼᱟ᱾ ᱰᱟᱭᱨᱤ᱾ ᱰᱟᱭᱨᱤ ᱫᱚ ᱫᱤᱱᱟᱹᱢ ᱫᱤᱱ ᱱᱤᱡᱮᱨᱟᱜ ᱡᱤᱭᱚᱱ ᱨᱮᱭᱟᱜ ᱡᱚᱛᱚ ᱞᱮᱠᱟᱱ ᱠᱟᱛᱷᱟ, ᱢᱮᱛᱟᱜ ᱢᱮ ᱩᱠᱩ ᱟᱨ ᱥᱚᱫᱚᱨ ᱵᱟᱱᱟᱨ ᱞᱮᱠᱟᱱ ᱠᱟᱛᱷᱟ ᱠᱚ ᱚᱞᱟ᱾ ᱨᱤᱯᱳᱨᱴᱟᱡᱽ, ᱡᱟᱦᱟᱱ ᱜᱷᱚᱴᱚᱱ ᱥᱮ ᱵᱟᱹᱲᱛᱤ ᱜᱷᱚᱴᱚᱱ ᱨᱮᱭᱟᱜ ᱨᱤᱯᱳᱨᱴ ᱡᱩᱫᱤ ᱥᱟᱶᱦᱮᱫ ᱞᱮᱠᱟ ᱜᱟᱞᱟᱝ ᱜᱟᱵᱟᱱ ᱟᱛᱮ ᱪᱚᱨᱚᱠ ᱥᱟᱹᱦᱤᱡ ᱚᱞᱚᱜᱚᱜᱼᱟ, ᱚᱱᱟ ᱫᱚ ᱨᱤᱯᱳᱨᱴᱟᱡᱽ ᱠᱚ ᱢᱮᱛᱟᱜᱼᱟ᱾ ᱨᱤᱯᱳᱨᱴᱟᱡᱽ ᱫᱚ ᱯᱷᱨᱟᱱᱥᱤᱥᱤ ᱟᱹᱲᱟᱹ ᱠᱟᱱᱟ᱾ ᱚᱠᱛᱟ, ᱢᱤᱫᱴᱟᱝ ᱦᱚᱲᱟᱜ ᱵᱟᱝᱠᱷᱟᱱ ᱥᱟᱶᱦᱮᱫ ᱥᱤᱨᱡᱚᱱ ᱨᱮᱭᱟᱜ ᱥᱟᱞᱟᱜ ᱵᱟᱪᱷᱟᱣ ᱥᱮ ᱵᱟᱝ ᱛᱩᱞᱟᱹ ᱯᱟᱹᱭᱞᱟᱹ ᱫᱚ ᱥᱟᱶᱦᱮᱫ ᱚᱠᱛᱟ ᱠᱚ ᱢᱮᱛᱟᱜᱼᱟ᱾ ᱱᱚᱣᱟ ᱨᱮᱫᱚ ᱪᱮᱫ ᱠᱚ ᱚᱠᱟ ᱞᱮᱠᱟ ᱚᱞ ᱟᱠᱟᱱᱟ, ᱚᱱᱟ ᱨᱮᱭᱟᱜ ᱜᱩᱱ ᱟᱨ ᱫᱚᱥ ᱵᱟᱱᱟᱨ ᱠᱚ ᱞᱟᱹᱭ ᱥᱚᱫᱚᱨᱟ᱾ ᱚᱱᱚᱞ, ᱱᱚᱣᱟ ᱦᱚᱸ ᱥᱟᱶᱦᱮᱫ ᱨᱮᱭᱟᱜ ᱢᱤᱫᱴᱟᱝ ᱦᱚᱲᱢᱚ ᱦᱟᱹᱴᱤᱧ ᱠᱟᱱ ᱜᱮᱭᱟ᱾ ᱡᱟᱦᱟᱱᱟᱜ ᱵᱟᱵᱚᱛ ᱚᱲᱮ ᱚᱲᱯᱟᱛ ᱠᱟᱹᱛᱷᱱᱤ ᱦᱚᱨᱟᱛᱮ ᱚᱞ ᱜᱮ ᱚᱱᱚᱞ ᱠᱚ ᱢᱮᱛᱟᱜᱼᱟ᱾ ᱫᱟᱬᱟᱱ ᱥᱟᱶᱦᱮᱫ, ᱫᱤᱥᱚᱢ ᱫᱟᱬᱟᱱ ᱠᱟᱛᱮ ᱚᱱᱮ ᱫᱟᱬᱟ ᱞᱮᱫ ᱵᱟᱵᱚᱛ ᱟᱨ ᱪᱮᱫ ᱠᱚ ᱧᱮᱞ ᱮᱱᱟ, ᱪᱮᱫ ᱞᱮᱠᱟ ᱟᱹᱭᱠᱟᱹᱣ ᱮᱱᱟ ᱟᱨ ᱚᱠᱟ ᱠᱚᱨᱮ ᱫᱟᱬᱟ ᱞᱮᱱ ᱛᱟᱦᱮᱱᱟ, ᱚᱱᱟ ᱠᱚ ᱵᱟᱵᱚᱛ ᱚᱲᱮ ᱚᱲᱯᱟᱛ ᱚᱞ ᱫᱚᱦᱚ ᱞᱮᱠᱷᱟᱱ ᱡᱟᱦᱟᱸ ᱥᱟᱶᱦᱮᱫ ᱵᱮᱱᱟᱣᱚᱜᱼᱟ, ᱚᱱᱟ ᱜᱮ ᱫᱟᱬᱟᱱ ᱥᱟᱶᱦᱮᱫ᱾ ᱩᱱᱩᱭᱦᱟᱹᱨ, ᱢᱤᱫᱴᱟᱝ ᱢᱟᱨᱮ ᱜᱷᱚᱴᱚᱱ ᱡᱟᱦᱟᱸ ᱜᱚᱴᱟ ᱡᱤᱭᱚᱱ ᱢᱚᱱᱮ ᱢᱚᱜᱚᱡᱽ ᱠᱷᱚᱱ ᱵᱟᱝ ᱥᱟᱦᱟ ᱥᱟᱱᱟᱭᱟ, ᱚᱱᱠᱟᱱ ᱜᱷᱚᱴᱚᱱ ᱚᱞ ᱫᱚᱦᱚ ᱫᱚ ᱩᱱᱩᱭᱦᱟᱹᱨ ᱚᱞ ᱠᱚ ᱢᱮᱛᱟᱜᱼᱟ᱾ ᱱᱚᱣᱟ ᱨᱮᱫᱚ ᱟᱹᱰᱤ ᱠᱷᱟᱥ ᱜᱷᱚᱴᱚᱱ ᱠᱚᱠᱚ ᱚᱞᱟ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱦᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱨᱮ ᱟᱨᱦᱚᱸ ᱢᱤᱫᱴᱟᱝ ᱱᱟᱣᱟ ᱵᱷᱤᱰᱤᱭᱳ ᱛᱮᱧ ᱥᱮᱴᱮᱨᱚᱜᱼᱟ᱾ ᱛᱮᱦᱮᱧ ᱫᱚ ᱱᱚᱰᱮ ᱜᱤᱧ ᱢᱩᱪᱟᱹᱫᱮᱜᱼᱟ᱾ ᱥᱟᱱᱟᱢ ᱠᱚ ᱥᱟᱹᱜᱩᱱ ᱡᱚᱦᱟᱨ᱾